ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ ᱟᱨ ᱥᱟᱹᱜᱩᱱ ᱫᱟᱨᱟᱢ᱾ ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱛᱚ ᱛᱮᱦᱮᱧ ᱵᱚᱱ ᱵᱟᱲᱟᱭᱟ ᱢᱟᱹᱱ ᱥᱩᱱᱫᱚᱨ ᱢᱳᱦᱚᱱ ᱜᱚᱢᱠᱮ ᱢᱤᱫ ᱚᱞᱪᱤᱠᱤ ᱯᱟᱹᱴᱷᱩᱣᱟᱹ ᱢᱟᱹᱱ ᱪᱟᱸᱫᱽᱨᱟᱭ ᱜᱚᱢᱠᱮ ᱛᱟᱹᱠᱤᱱ ᱟᱵᱚᱱᱟᱜ ᱡᱟᱦᱟᱸ ᱥᱟᱶᱛᱟ ᱥᱚᱢᱟᱡᱽ ᱥᱮ ᱟᱵᱚᱱᱟᱜ ᱡᱟᱦᱟᱸ ᱟᱹᱨᱤᱪᱟᱹᱞᱤ ᱟᱨ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱢᱮᱱᱟᱜᱼᱟ, ᱚᱱᱟ ᱫᱷᱚᱨᱚᱢ ᱵᱟᱹᱜᱤᱭᱟᱛᱮ ᱮᱴᱟᱜ ᱫᱷᱚᱨᱚᱢ ᱛᱮ ᱪᱟᱞᱟᱣ ᱮᱱᱟᱭ ᱥᱮ ᱮᱴᱟᱜ ᱫᱷᱚᱨᱚᱢ ᱛᱮ ᱛᱟᱲᱟᱢ ᱠᱮᱫᱟᱭ᱾ ᱛᱚ ᱱᱚᱣᱟ ᱵᱷᱤᱰᱤᱭᱳ ᱨᱮᱵᱚᱱ ᱵᱟᱲᱟᱭᱟ ᱩᱱᱠᱤᱱ ᱪᱮᱫᱟᱜ ᱮᱴᱟᱜ ᱫᱷᱚᱨᱚᱢ ᱛᱮᱠᱤᱱ ᱛᱟᱲᱟᱢ ᱠᱮᱫᱟ, ᱪᱮᱫᱟᱜ ᱮᱴᱟᱜ ᱫᱷᱚᱨᱚᱢ ᱛᱮᱠᱤᱱ ᱪᱟᱞᱟᱣ ᱮᱱᱟ, ᱥᱮ ᱪᱮᱫ ᱩᱭᱦᱟᱹᱨ ᱟᱛᱮ ᱮᱴᱟᱜ ᱫᱷᱚᱨᱚᱢ ᱠᱤᱱ ᱦᱟᱛᱟᱣ ᱠᱮᱫᱟ, ᱟᱨ ᱮᱴᱟᱜ ᱫᱷᱚᱨᱚᱢ ᱦᱟᱛᱟᱣ ᱛᱟᱭᱚᱢ ᱟᱹᱠᱤᱱ ᱥᱟᱞᱟᱜ ᱪᱮᱫ ᱜᱷᱚᱴᱚᱱᱟ ᱠᱚ ᱜᱷᱚᱴᱟᱣ ᱮᱱᱟ, ᱥᱟᱱᱟᱢᱟᱜ ᱵᱚᱱ ᱵᱟᱲᱟᱭᱟ᱾ ᱱᱚᱣᱟ ᱥᱟᱱᱟᱢᱟᱜ ᱮ ᱢᱮᱛᱟ ᱵᱚᱱ ᱠᱟᱱᱟᱭ ᱢᱟᱹᱱ ᱥᱩᱱᱫᱚᱨ ᱢᱳᱦᱚᱱ ᱜᱚᱢᱠᱮ ᱟᱹᱰᱤ ᱫᱩᱠ ᱥᱟᱛᱞᱟᱜ ᱛᱮ, ᱪᱮᱫᱟᱜ ᱥᱮ ᱢᱟᱹᱱ ᱥᱩᱱᱫᱚᱨ ᱢᱳᱦᱚᱱ ᱜᱚᱢᱠᱮ ᱛᱟᱹᱠᱤᱱ ᱢᱤᱫ ᱚᱞᱪᱤᱠᱤ ᱯᱟᱹᱴᱷᱩᱣᱟᱹ ᱛᱟᱦᱮᱸ ᱠᱟᱱᱟᱭ, ᱚᱱᱟ ᱤᱫᱤ ᱟᱛᱮ᱾ ᱟᱨ ᱢᱩᱪᱟᱹᱫ ᱨᱮᱧ ᱢᱮᱛᱟ ᱵᱚᱱᱟ ᱡᱮ ᱤᱧᱟᱹᱜ ᱪᱮᱱᱮᱞ ᱨᱮ ᱱᱚᱣᱟ ᱵᱷᱤᱰᱤᱭᱳ ᱪᱮᱫᱟᱜ ᱤᱧ ᱫᱮᱠᱷᱟᱣ ᱮᱫᱟ, ᱫᱮᱠᱷᱟᱣ ᱨᱮᱭᱟᱜ ᱛᱟᱭᱚᱢ ᱨᱮ ᱪᱮᱫ ᱩᱫᱽᱫᱮᱥᱥᱚ ᱢᱮᱱᱟᱜᱼᱟ᱾ ᱫᱮᱞᱟ ᱮᱱᱠᱷᱟᱱ ᱵᱚᱱ ᱵᱟᱲᱟᱭ ᱞᱮᱜᱮ ᱢᱟᱹᱱ ᱥᱩᱱᱫᱚᱨ ᱢᱳᱦᱚᱱ ᱜᱚᱢᱠᱮ ᱪᱮᱫ ᱠᱚ ᱢᱮᱛᱟ ᱵᱚᱱ ᱠᱟᱱᱟᱭ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱟᱯᱮ ᱠᱚ ᱛᱩᱞᱩᱡ ᱤᱧ ᱢᱤᱫ ᱠᱟᱛᱷᱟ ᱥᱚᱫᱚᱨ ᱥᱟᱱᱟᱧ ᱠᱟᱱᱟ᱾ ᱤᱧᱟᱹᱜ ᱫᱩᱠ ᱟᱯᱮ ᱛᱩᱞᱩᱡ ᱤᱧ ᱯᱷᱚᱴᱮᱞ ᱥᱟᱱᱟᱧ ᱠᱟᱱᱟ᱾ ᱚᱱᱟ ᱫᱚ ᱱᱚᱣᱟ, ᱱᱚᱜᱼᱚᱭ ᱛᱤᱱᱟᱹᱜ ᱫᱤᱱ ᱦᱩᱭᱱᱟ, ᱡᱟᱢᱫᱟ ᱵᱞᱚᱠ ᱢᱤᱫ ᱟᱹᱛᱩ ᱨᱮ ᱤᱧᱤᱡ ᱚᱞᱪᱤᱠᱤ ᱥᱴᱩᱰᱮᱱᱴᱥ ᱵᱚᱸᱜᱟ ᱛᱟᱞᱟᱭᱮᱱᱟ᱾ ᱧᱩᱛᱩᱢ ᱛᱟᱭ ᱫᱚ ᱪᱟᱸᱫᱽᱨᱟᱭ᱾ ᱟᱹᱰᱤ ᱫᱩᱠᱤᱧ ᱵᱩᱡᱷᱟᱹᱣᱟ᱾ ᱩᱱᱤ ᱵᱚᱦᱚᱜ ᱛᱟᱭ ᱵᱟᱭ ᱠᱟᱹᱢᱤ ᱠᱮᱜᱼᱟ, ᱛᱤ ᱡᱟᱸᱜᱟ ᱵᱟᱭ ᱞᱟᱲᱟᱣ ᱞᱮᱱᱟ, ᱥᱩᱢᱟᱹᱱ ᱜᱤᱛᱤᱡ ᱟᱨ ᱜᱤᱛᱤᱡ ᱨᱮᱜᱮ ᱛᱟᱦᱮᱸ᱾ ᱢᱩᱪᱟᱹᱫ ᱨᱮ ᱡᱤᱣᱤ ᱛᱟᱭ ᱪᱟᱞᱟᱣ ᱮᱱᱟ᱾ ᱡᱤᱣᱤ ᱪᱟᱞᱟᱜ ᱨᱮᱱᱟᱝ ᱵᱟᱨᱥᱤᱧ ᱯᱮ ᱢᱟᱦᱟ ᱢᱟᱲᱟᱝ ᱟᱡ ᱴᱷᱮᱱ ᱧᱮᱯᱮᱞᱚᱜ ᱤᱧ ᱪᱟᱞᱟᱣ ᱮᱱᱟ᱾ ᱵᱟᱭ ᱫᱟᱲᱮ ᱠᱟᱱᱟ, ᱥᱟᱹᱨᱤ ᱠᱟᱛᱷᱟ᱾ ᱵᱟᱭ ᱫᱟᱲᱮ ᱠᱟᱱᱟ, ᱵᱟᱭ ᱨᱚᱲ ᱫᱟᱲᱮᱭᱟᱜ ᱠᱟᱱᱟ᱾ ᱮᱱᱛᱮ ᱨᱮᱦᱚᱸ ᱵᱚᱦᱚᱜ ᱛᱩᱞ ᱠᱟᱛᱮ ᱢᱤᱛᱟᱹᱧ ᱠᱟᱱᱟᱭ, "ᱜᱚᱢᱠᱮ, ᱦᱮᱡ ᱮᱱᱟ ᱵᱤᱱ? ᱢᱚᱱᱮ ᱡᱤᱣᱤ ᱦᱩᱨᱩᱢ ᱰᱤᱜᱤᱨᱮᱱ ᱛᱤᱧᱟ, ᱚᱱᱛᱚᱨ ᱡᱤᱣᱤ ᱡᱟᱯᱟᱜ ᱨᱮ ᱟᱹᱰᱤ ᱡᱳᱨ ᱢᱮᱫ ᱫᱟᱜ ᱪᱟᱞᱟᱣᱮᱱ ᱛᱤᱧᱟ᱾ ᱤᱧᱟᱹᱜ ᱡᱤᱣᱤ ᱟᱹᱰᱤ ᱡᱳᱨ ᱞᱚᱭᱮᱱ ᱛᱤᱧᱟ᱾ ᱤᱧ ᱚᱞ ᱪᱤᱠᱤᱧ ᱯᱟᱲᱦᱟᱣ ᱟᱠᱟᱫ ᱠᱚ ᱛᱟᱦᱮᱸᱫ, ᱱᱩᱠᱩ ᱜᱤᱫᱽᱨᱟᱹ ᱠᱚ ᱱᱩᱱᱟᱹᱜ ᱠᱚ ᱥᱮᱬᱟᱭᱮᱱᱟ, ᱟᱯᱱᱟᱨ ᱵᱟᱨᱟᱵᱟᱹᱨᱤ ᱵᱟᱯᱞᱟ ᱠᱟᱛᱮ ᱜᱤᱫᱽᱨᱟᱹ ᱯᱤᱫᱽᱨᱟᱹ ᱠᱚ ᱚᱢᱚᱱᱟᱱᱟ᱾ ᱪᱮᱫ ᱪᱚᱝ ᱚᱥᱩᱵᱤᱫᱷᱟ ᱞᱮᱱ, ᱵᱟᱝ ᱫᱚ ᱡᱤᱣᱤ ᱦᱚᱲᱢᱚ, ᱵᱟᱝ ᱫᱚ ᱵᱚᱸᱜᱟ ᱵᱩᱨᱩ, ᱵᱟᱝ ᱫᱚ ᱟᱨᱦᱚᱸ ᱪᱮᱫ, ᱨᱟᱱ ᱢᱩᱨᱜᱟᱹᱱ ᱛᱮ ᱪᱮᱞᱮᱱᱚᱜ ᱵᱟᱭ ᱵᱮᱥᱚᱜ ᱠᱟᱱ ᱛᱟᱦᱮᱸᱫ ᱪᱮ ᱚᱠᱟ ᱞᱮᱠᱟ᱾ ᱛᱟᱭᱚᱢ ᱞᱟᱥᱴ ᱨᱮ ᱩᱱᱤ ᱠᱷᱨᱤᱥᱴᱤᱭᱟᱱ ᱫᱷᱚᱨᱚᱢ ᱦᱟᱛᱟᱣ ᱞᱟᱹᱜᱤᱫ ᱮ ᱵᱚᱲᱦᱮᱭᱮᱱᱟ᱾ ᱫᱷᱚᱨᱚᱢᱮ ᱦᱟᱛᱟᱣ ᱠᱮᱜᱼᱟ᱾ ᱟᱡ ᱫᱚ ᱱᱚᱣᱟᱭ ᱩᱭᱦᱟᱹᱨ ᱞᱮᱜᱼᱟ, ᱤᱧᱤᱧ ᱱᱟᱯᱟᱭᱚᱜ ᱢᱟ ᱢᱮᱱᱛᱮ, ᱤᱧᱤᱧ ᱵᱩᱜᱤ ᱦᱚᱨᱚᱜ ᱢᱟ ᱢᱮᱱᱛᱮ, ᱤᱧᱟᱹᱜ ᱡᱤᱣᱤ ᱦᱚᱲᱢᱚ ᱱᱟᱯᱟᱭ ᱨᱩᱣᱟᱹᱲᱚᱜ ᱢᱟ ᱢᱮᱱᱛᱮ᱾ ᱤᱠᱷᱟᱹᱱ ᱵᱟᱝ, ᱵᱟᱭ ᱦᱩᱭ ᱞᱮᱱᱟ᱾ ᱞᱟᱥᱴ ᱨᱮ ᱟᱹᱠᱤᱱᱟᱜ ᱢᱟᱹᱱᱤ ᱢᱮᱴᱟᱣᱮᱱ ᱛᱟᱹᱠᱤᱱᱟ᱾ ᱚᱠᱚᱭᱮ ᱞᱟᱹᱭᱟᱫ ᱠᱤᱱᱟ, ᱚᱠᱚᱭᱮ ᱫᱤᱥᱟᱹᱣᱟᱫ ᱠᱤᱱᱟ, ᱚᱠᱚᱭ ᱪᱮᱫ ᱤᱫᱩ ᱮᱱᱛᱮᱫ? ᱥᱟᱱᱛᱟᱲ ᱦᱚᱯᱚᱱ ᱠᱟᱱᱟ ᱠᱤᱱ, ᱟᱹᱛᱩ ᱨᱮ ᱡᱟᱦᱮᱨ ᱜᱟᱲ ᱢᱮᱱᱟᱜᱼᱟ, ᱢᱟᱹᱡᱷᱤ ᱵᱟᱵᱟ ᱢᱮᱱᱟᱭᱟ, ᱟᱹᱛᱩ ᱛᱟᱞᱟᱨᱮ ᱜᱚᱥᱟᱬᱮ ᱧᱩᱛᱩᱢ ᱛᱮ ᱢᱟᱹᱡᱷᱤ ᱦᱟᱲᱟᱢᱟᱜ ᱛᱷᱟᱯᱚᱱ ᱢᱮᱱᱟᱜᱼᱟ, ᱜᱚᱨᱟᱢ ᱢᱮᱱᱟᱭᱟ, ᱚᱲᱟᱜ ᱨᱮ ᱵᱷᱤᱛᱟᱹᱨ ᱢᱮᱱᱟᱜᱼᱟ, ᱜᱳᱥᱴᱤ ᱵᱚᱸᱜᱟ ᱢᱮᱱᱟᱜ ᱟᱠᱟᱫ ᱠᱚᱣᱟ, ᱴᱟᱺᱰᱤ ᱵᱚᱸᱜᱟ ᱢᱮᱱᱟᱜ ᱟᱠᱟᱫ ᱠᱚᱣᱟ, ᱜᱚᱲᱟ ᱵᱚᱸᱜᱟ ᱢᱮᱱᱟᱜ ᱟᱠᱟᱫ ᱠᱚᱣᱟ, ᱟᱹᱰᱤ ᱜᱟᱱ ᱢᱮᱱᱟᱜ ᱟᱠᱟᱫ ᱠᱚᱣᱟ᱾ ᱤᱠᱷᱟᱹᱱ ᱚᱱᱟ ᱠᱚ ᱟᱡ ᱮ ᱛᱤᱱᱟᱹᱜ ᱮ ᱠᱟᱹᱢᱤ ᱞᱮᱫ, ᱵᱟᱭ ᱠᱟᱹᱢᱤ ᱞᱮᱫ, ᱵᱚᱸᱜᱟ ᱞᱮᱫ, ᱵᱟᱭ ᱵᱩᱨᱩ ᱞᱮᱫ, ᱚᱱᱟ ᱢᱟ ᱱᱟᱜ ᱵᱟᱵᱚ ᱞᱟᱹᱭ ᱫᱟᱲᱮᱭᱟᱜᱼᱟ᱾ ᱤᱠᱷᱟᱹᱱ ᱠᱷᱨᱤᱥᱴᱟᱱ ᱫᱷᱚᱨᱚᱢᱮ ᱪᱟᱞᱟᱣ ᱮᱱᱟ᱾ ᱟᱹᱰᱤ ᱜᱟᱱ ᱟᱥᱟ ᱠᱟᱛᱮ ᱪᱟᱞᱟᱣ ᱮᱱᱟᱭ ᱡᱮ ᱵᱟᱝ, ᱤᱧ ᱨᱩᱣᱟᱹ ᱟᱡᱟᱨᱤᱧ ᱵᱮᱥᱚᱜ ᱢᱟ ᱢᱮᱱᱛᱮ᱾ ᱛᱮᱦᱮᱧ ᱤᱧ ᱵᱟᱹᱧ ᱫᱟᱲᱮ ᱠᱟᱱᱟ, ᱛᱤ ᱡᱟᱸᱜᱟ ᱵᱟᱹᱧ ᱫᱟᱲᱮ ᱠᱟᱱᱟ, ᱯᱟᱨᱠᱚᱢ ᱨᱮᱜᱮᱧ ᱛᱟᱦᱮᱱ ᱠᱟᱱᱟ, ᱚᱸᱰᱮ ᱜᱮ ᱥᱟᱱᱟᱢᱟᱜ, ᱛᱮᱦᱮᱧ ᱤᱧᱤᱧ ᱵᱮᱥᱚᱜ ᱢᱟ, ᱚᱱᱟ ᱟᱥᱟ ᱠᱟᱛᱮ ᱟᱡ ᱛᱮᱦᱮᱧ ᱠᱷᱨᱤᱥᱴᱟᱱ ᱫᱷᱚᱨᱚᱢ ᱦᱟᱛᱟᱣ ᱞᱮᱫᱟ᱾ ᱥᱟᱨᱱᱟ ᱫᱷᱚᱨᱚᱢ ᱨᱮ ᱡᱟᱦᱮᱨ ᱵᱚᱸᱜᱟ ᱠᱚ ᱛᱩᱞᱩᱡ, ᱟᱹᱛᱩ ᱜᱚᱨᱟᱢ ᱯᱟᱴ ᱠᱚ ᱛᱟᱦᱮᱱ ᱛᱩᱞᱩᱡ, ᱩᱱᱠᱩ ᱥᱮᱵᱟ ᱛᱩᱞᱩᱡ, ᱵᱷᱤᱛᱟᱹᱨ ᱵᱚᱸᱜᱟ ᱥᱮᱵᱟ ᱛᱩᱞᱩᱡ, ᱤᱧ ᱵᱟᱹᱧ ᱱᱟᱯᱟᱭᱚᱜ ᱠᱟᱱᱟ, ᱮᱴᱟᱜ ᱫᱷᱚᱨᱚᱢᱤᱧ ᱦᱟᱛᱟᱣᱟ, ᱩᱭᱦᱟᱹᱨ ᱠᱮᱜᱼᱟ᱾ ᱟᱨ ᱠᱚ ᱫᱩ ᱫᱮᱞᱟ ᱟᱫᱮᱭᱟ, ᱵᱟᱭ ᱵᱮᱥ ᱞᱮᱱᱟ᱾ ᱚᱠᱚᱭᱟᱜ ᱫᱚᱥ ᱱᱚᱰᱮ ᱮᱱᱠᱷᱟᱱ? ᱚᱠᱚᱭᱟᱜ ᱫᱚᱥ ᱠᱷᱟᱹᱛᱤᱨ ᱛᱮᱦᱮᱧ ᱩᱱᱤ ᱟᱵᱚᱭᱤᱡ ᱚᱞᱚᱜ ᱠᱚᱲᱟ ᱜᱤᱫᱽᱨᱟᱹ ᱦᱟᱜ ᱡᱤᱣᱤ ᱛᱟᱭ ᱪᱟᱞᱟᱣ ᱮᱱᱟ? ᱡᱟᱦᱟᱸᱭ ᱠᱚ ᱠᱷᱨᱤᱥᱴᱟᱱ ᱫᱷᱚᱨᱚᱢ ᱠᱚ ᱥᱮᱯᱮᱧ ᱤᱫᱤ ᱠᱮᱫᱟ ᱩᱱᱤ, ᱪᱮ ᱟᱨᱦᱚᱸ ᱟᱠᱚᱨᱮᱱ ᱜᱷᱟᱨᱚᱸᱡᱽ ᱠᱚᱨᱮᱱᱟᱜ, ᱪᱮ ᱟᱨᱦᱚᱸ ᱚᱠᱚᱭᱟᱜ ᱪᱮᱫ ᱫᱚᱥ, ᱪᱮ ᱪᱮᱫ ᱫᱤᱥᱟᱹ ᱵᱟᱠᱚ ᱩᱫᱩᱜ ᱥᱮᱴᱮᱨ ᱟᱫᱮᱭᱟ? ᱫᱩᱠ ᱟᱴᱠᱟᱨᱚᱜ᱾ ᱛᱚ ᱤᱧᱟᱹᱜ ᱢᱮᱱ ᱨᱮᱭᱟᱜ ᱢᱚᱨᱢᱚ ᱫᱚ ᱱᱚᱣᱟ ᱜᱮ ᱠᱟᱱᱟ, ᱥᱟᱹᱨᱤᱜᱮ ᱡᱩᱫᱤ ᱩᱱᱠᱩ ᱡᱟᱦᱟᱸᱭ ᱠᱚ ᱥᱮᱯᱮᱧ ᱤᱫᱤ ᱞᱮᱫᱟ ᱠᱷᱨᱤᱥᱴᱤᱭᱟᱱ ᱫᱷᱚᱨᱢᱚ ᱦᱟᱛᱟᱣ ᱞᱟᱹᱜᱤᱫ ᱛᱮ, ᱵᱮᱥᱚᱜ ᱞᱟᱹᱜᱤᱫ ᱛᱮ, ᱮᱱᱠᱷᱟᱱ ᱛᱚᱵᱮ ᱪᱮᱫᱟᱜ ᱵᱟᱭ ᱵᱮᱥ ᱞᱮᱱᱟ ᱵᱚᱭᱦᱟ? ᱪᱮᱫᱟᱜ ᱵᱟᱭ ᱵᱮᱥ ᱞᱮᱱᱟ? ᱚᱸᱰᱮ ᱯᱟᱲᱟ ᱠᱚ ᱥᱟᱱᱟᱢ ᱠᱚ ᱵᱮᱥᱚᱜ ᱫᱚ᱾ ᱜᱩᱡᱩᱜ ᱫᱚ ᱜᱚᱴᱟ ᱯᱟᱲᱟ ᱜᱮᱭᱟ, ᱚᱠᱚᱭ ᱦᱚᱸ ᱵᱟᱭ ᱵᱟᱨᱚᱱ ᱫᱟᱲᱮᱭᱟᱜᱼᱟ᱾ ᱥᱤᱨᱯ ᱠᱷᱟᱹᱞᱤ ᱵᱷᱮᱣᱱᱟ ᱠᱟᱱᱟ, ᱱᱚᱣᱟ ᱫᱷᱚᱨᱚᱢ ᱛᱮ ᱦᱤᱡᱩᱜ ᱢᱮ, ᱦᱟᱱᱟ ᱫᱷᱚᱨᱚᱢ ᱛᱮ ᱦᱤᱡᱩᱜ ᱢᱮ, ᱡᱚᱛᱚ ᱵᱷᱮᱣᱱᱟ ᱠᱟᱱᱟ᱾ ᱮᱴᱠᱮᱴᱚᱬᱮ ᱟᱨᱦᱚᱸ ᱪᱮᱫ ᱦᱩᱭᱩᱜᱼᱟ ᱵᱟᱲᱟᱭ ᱯᱮ ᱵᱚᱭᱦᱟ? ᱵᱟᱲᱟᱭ ᱜᱮᱭᱟ ᱯᱮ, ᱮᱱᱛᱮ ᱨᱮᱦᱚᱸ ᱤᱧ ᱚᱱᱟ ᱨᱚᱲ ᱥᱟᱱᱟᱧ ᱠᱟᱱᱟ᱾ ᱮᱴᱠᱮᱴᱚᱬᱮ ᱫᱚ ᱱᱚᱣᱟ ᱦᱩᱭᱩᱜᱼᱟ, ᱟᱢ ᱡᱩᱫᱤ ᱮᱴᱟᱜ ᱫᱷᱚᱨᱚᱢ ᱛᱮᱢ ᱪᱟᱞᱟᱣᱮᱱᱟ ᱟᱨᱮᱢ ᱵᱚᱸᱜᱟ ᱵᱩᱨᱩᱭᱮᱱᱟ, ᱛᱟᱭᱚᱢ ᱫᱟᱨᱟᱢ ᱩᱣᱟᱹᱭ ᱥᱟᱛᱮ ᱩᱣᱟᱹᱭ ᱠᱩᱰᱟᱹᱢ ᱜᱮᱢ ᱛᱟᱦᱮᱱᱟ, ᱛᱟᱞᱟ ᱚᱲᱟᱜ ᱟᱥᱟᱱ ᱛᱮ ᱵᱷᱤᱛᱟᱹᱨ ᱛᱮᱫᱚ ᱟᱢᱟᱜ ᱡᱤᱣᱤ ᱪᱮ ᱟᱛᱢᱟ ᱫᱚ ᱛᱤᱥ ᱦᱚᱸ ᱵᱟᱭ ᱵᱚᱞᱚᱱᱟ᱾ ᱮᱱᱠᱷᱟᱱ ᱟᱢ ᱜᱮ ᱩᱭᱦᱟᱹᱨ ᱢᱮ, ᱜᱚᱡ ᱜᱩᱨ ᱛᱟᱭᱚᱢ ᱟᱢᱟᱜ ᱡᱤᱣᱤ ᱯᱟᱨᱟᱝᱜᱚᱛᱮ ᱧᱟᱢᱟ ᱛᱚ? ᱟᱢᱟᱜ ᱫᱷᱚᱨᱚᱢ ᱛᱟᱞᱟᱨᱮ ᱱᱚᱣᱟ ᱯᱟᱨᱟᱝᱜᱚᱛᱮ ᱧᱟᱢᱟ ᱛᱚ? ᱧᱟᱢᱟᱢ ᱛᱚ ᱟᱢ? ᱡᱟᱦᱟᱸ ᱜᱚᱡ ᱜᱩᱨ ᱛᱟᱭᱚᱢ ᱛᱮ ᱵᱟᱢ ᱧᱟᱢᱟ᱾ ᱩᱣᱟᱹᱭ ᱥᱟᱛᱮ ᱩᱣᱟᱹᱭ ᱠᱩᱲᱟᱹᱢ ᱦᱟᱞᱮ ᱰᱟᱞᱮ ᱨᱮᱜᱮᱢ ᱛᱟᱦᱮᱱᱟ᱾ ᱮᱱᱠᱷᱟᱱ ᱟᱢᱟᱜ ᱟᱛᱢᱟ ᱛᱤᱱᱟᱹᱜ ᱟᱴᱟᱯ ᱡᱟᱲᱟᱵᱚᱜᱼᱟ? ᱯᱩᱭᱥᱟᱹ ᱞᱟᱞᱚᱪ ᱛᱮ, ᱫᱷᱚᱨᱚᱢ ᱫᱩᱞᱟᱹᱲ ᱛᱮ, ᱥᱤᱵᱤᱞ ᱥᱤᱵᱤᱞ ᱠᱟᱛᱷᱟ ᱛᱮ ᱟᱺᱰᱤ ᱤᱫᱤ ᱢᱮᱭᱟ ᱠᱚ, ᱫᱮᱞᱟ ᱱᱚᱣᱟ ᱫᱷᱚᱨᱚᱢ ᱦᱟᱛᱟᱣ ᱢᱮ, ᱫᱮᱞᱟ ᱱᱚᱣᱟ ᱫᱷᱚᱨᱚᱢ ᱦᱟᱛᱟᱣ ᱢᱮ, ᱫᱮᱞᱟ ᱱᱚᱣᱟ ᱫᱷᱚᱨᱚᱢ ᱦᱟᱛᱟᱣ ᱢᱮ᱾ ᱵᱟᱭ ᱦᱩᱭ ᱫᱟᱲᱮᱭᱟᱜᱼᱟ᱾ ᱢᱤᱫ ᱫᱷᱟᱣ ᱠᱟᱹᱦᱱᱤᱧ ᱞᱟᱹᱭ ᱞᱮᱜᱼᱟ ᱯᱨᱟ, ᱱᱚᱝᱠᱟ ᱜᱮ᱾ ᱢᱤᱫ ᱫᱷᱟᱣ ᱠᱟᱹᱦᱱᱤᱧ ᱞᱟᱹᱭ ᱞᱮᱜᱼᱟ, ᱢᱤᱫ ᱦᱚᱲᱮ ᱩᱱᱩᱢ ᱜᱩᱡᱩᱜ ᱠᱟᱱᱟ᱾ ᱩᱱᱩᱢ ᱜᱩᱡᱩᱜ ᱠᱟᱱᱟᱭ, ᱚᱱᱮ ᱩᱱ ᱡᱚᱦᱚᱜ ᱦᱚᱦᱚᱣᱟᱫᱮᱭᱟᱭ, "ᱮ ᱟᱞᱞᱟ, ᱫᱮᱞᱟ ᱦᱤᱡᱩᱜ ᱢᱮ᱾" ᱢᱤᱫ ᱜᱷᱟᱹᱲᱤᱡ ᱛᱟᱭᱚᱢ ᱠᱷᱟᱱ ᱟᱨᱦᱚᱸ ᱦᱚᱦᱚᱣᱟᱫᱮᱭᱟ, "ᱮ ᱡᱤᱥᱩ, ᱫᱮᱞᱟ ᱦᱤᱡᱩᱜ ᱢᱮ᱾" ᱢᱤᱫ ᱜᱷᱟᱹᱲᱤᱡ ᱛᱟᱭᱚᱢ ᱠᱷᱟᱱ ᱟᱨᱦᱚᱸ ᱦᱚᱦᱚ ᱠᱮᱜᱼᱟ, "ᱮ ᱢᱟᱨᱟᱝ ᱵᱩᱨᱩ, ᱫᱮᱞᱟᱝ ᱦᱤᱡᱩᱜ ᱢᱮ᱾" ᱢᱤᱫ ᱜᱷᱟᱹᱲᱤᱡ ᱛᱟᱭᱚᱢ ᱟᱨᱦᱚᱸ ᱦᱚᱦᱚ ᱠᱮᱜᱼᱟ, "ᱮ ᱢᱚᱦᱟᱵᱤᱨ ᱡᱚᱭᱮᱱ, ᱫᱮᱞᱟ ᱦᱤᱡᱩᱜ ᱢᱮ᱾" ᱢᱤᱫ ᱜᱷᱟᱹᱲᱤᱡ ᱛᱟᱭᱚᱢ ᱟᱨᱦᱚᱸ ᱦᱚᱦᱚ ᱠᱮᱜᱼᱟ, "ᱵᱩᱫᱽᱫᱷᱚ ᱫᱮᱵ, ᱫᱮᱞᱟ ᱦᱤᱡᱩᱜ ᱢᱮ᱾" ᱪᱤᱞᱤ ᱦᱚᱸ ᱵᱟᱠᱚ ᱦᱮᱡ ᱞᱮᱱᱟ᱾ ᱛᱟᱭᱚᱢ ᱟᱹᱛᱩᱭᱮᱱᱟ, ᱜᱚᱡ ᱮᱱᱟᱭ, ᱪᱟᱵᱟᱭᱮᱱᱟ, ᱩᱱᱩᱢᱮᱱᱟᱭ᱾ ᱟᱡᱟᱜ ᱟᱛᱢᱟ ᱛᱟᱭ ᱥᱮᱨᱢᱟ ᱫᱤᱥᱚᱢ ᱨᱟᱠᱟᱵ ᱮᱱᱟ᱾ ᱚᱸᱰᱮ ᱥᱟᱱᱟᱢ ᱵᱚᱸᱜᱟ ᱵᱩᱨᱩ ᱥᱟᱞᱟᱜ ᱡᱮᱛᱮ ᱧᱮᱯᱮᱞ ᱧᱟᱯᱟᱢ ᱮᱱᱟᱭ᱾ ᱩᱱᱤ ᱩᱱ ᱡᱚᱦᱚᱜ ᱢᱟᱨᱟᱝ ᱵᱩᱨᱩ ᱡᱟᱦᱮᱨ ᱮᱨᱟᱭ ᱮᱜᱮᱨᱮᱫ ᱠᱤᱱᱟ, "ᱦᱮ ᱡᱟᱦᱮᱨ ᱮᱨᱟ, ᱦᱮ ᱢᱟᱨᱟᱝ ᱵᱩᱨᱩ, ᱟᱹᱵᱤᱱ ᱜᱮ ᱟᱹᱛᱩ ᱫᱤᱥᱚᱢ ᱵᱤᱱ ᱫᱚᱦᱚ ᱟᱠᱟᱫᱼᱟ᱾ ᱟᱹᱵᱤᱱᱟᱜ ᱚᱝ ᱛᱮ ᱱᱚᱣᱟ ᱫᱷᱟᱹᱨᱛᱤ ᱥᱤᱨᱤᱡ ᱟᱠᱟᱱᱟ, ᱟᱹᱵᱤᱱᱟᱜ ᱚᱝ ᱛᱮ ᱱᱚᱣᱟ ᱚᱣᱟᱝ ᱥᱤᱨᱤᱡ ᱟᱠᱟᱱᱟ᱾ ᱮᱱᱠᱷᱟᱱ ᱤᱧ ᱟᱹᱵᱤᱱ ᱡᱟᱭ ᱵᱤᱱ ᱮᱨ ᱞᱮᱜᱼᱟ ᱢᱮᱱᱛᱮ ᱛᱮᱦᱮᱧ ᱤᱧ ᱡᱟᱱᱟᱢ ᱟᱠᱟᱱᱟ, ᱟᱨ ᱟᱹᱵᱤᱱ ᱴᱷᱮᱱ ᱫᱩᱜᱩᱜ ᱞᱟᱹᱜᱤᱫ, ᱵᱟᱧᱪᱟᱣ ᱞᱟᱹᱜᱤᱫ ᱟᱹᱵᱤᱱ ᱦᱚᱦᱚᱣᱟᱫ ᱵᱤᱱ ᱛᱟᱦᱮᱸᱫ, ᱵᱟᱹᱵᱤᱱ ᱥᱩᱨ ᱞᱮᱱᱟ᱾ ᱵᱟᱹᱵᱤᱱ ᱥᱩᱨ ᱞᱮᱱᱟ ᱪᱮᱫ ᱞᱟᱹᱜᱤᱫ? ᱟᱹᱵᱤᱱ ᱯᱟᱞᱮᱧ ᱫᱮᱵᱟ ᱥᱮᱵᱟᱭᱮᱫ ᱵᱤᱱ ᱛᱟᱦᱮᱸᱫ᱾ ᱡᱟᱦᱟᱸ ᱫᱷᱟᱣ ᱜᱮ ᱡᱟᱦᱮᱨ ᱨᱮ ᱵᱚᱸᱜᱟ ᱵᱩᱨᱩ, ᱩᱱ ᱵᱷᱳᱨ ᱜᱮ ᱡᱟᱦᱮᱨ ᱨᱮᱧ ᱜᱚᱰ ᱟᱠᱟᱣᱟᱫᱮᱭᱟ᱾ ᱡᱟᱦᱟᱸ ᱛᱤᱱᱟᱹᱜ ᱫᱷᱟᱣ ᱜᱮ ᱵᱷᱤᱛᱟᱹᱨ ᱨᱮ ᱦᱟᱺᱰᱤᱧ ᱵᱚᱸᱜᱟ ᱟᱠᱟᱫᱼᱟ, ᱩᱱ ᱵᱷᱳᱨ ᱜᱮ ᱢᱟᱨᱟᱝ ᱵᱩᱨᱩ ᱟᱢᱤᱧ ᱡᱚᱦᱟᱨ ᱟᱠᱟᱣᱟᱫ ᱢᱮᱭᱟ, ᱟᱢᱤᱧ ᱪᱚᱰᱚᱨ ᱟᱠᱟᱣᱟᱫ ᱢᱮᱭᱟ ᱦᱟᱺᱰᱤ᱾ ᱮᱱᱠᱷᱟᱱ ᱱᱚᱝᱠᱟ ᱪᱮᱫᱟᱜ?" ᱛᱟᱭᱚᱢ ᱢᱟᱨᱟᱝ ᱵᱩᱨᱩ ᱢᱩᱪᱩᱨ ᱢᱚᱱᱮ ᱞᱟᱸᱫᱟ ᱧᱚᱜ ᱠᱟᱛᱮ ᱢᱮᱱ ᱠᱮᱜᱼᱟᱭ, "ᱮ ᱢᱟᱹᱱᱢᱤ ᱡᱚᱜᱽᱫᱷᱚᱞᱟ, ᱟᱨᱮ ᱟᱹᱞᱤᱧ ᱢᱟ ᱥᱟᱯᱲᱟᱣ ᱠᱟᱛᱮ ᱞᱤᱧ ᱪᱟᱞᱟᱜ ᱠᱟᱱ ᱛᱟᱦᱮᱸᱫ ᱯᱟᱨᱟ᱾ ᱤᱠᱷᱟᱹᱱ ᱤᱱᱟᱹ ᱚᱠᱛᱚ ᱨᱮᱢ ᱦᱚᱦᱚ ᱠᱮᱜᱼᱟ, 'ᱮ ᱟᱞᱞᱟ, ᱚᱠᱟᱨᱮ ᱢᱮᱱᱟᱢᱟ, ᱫᱮᱞᱟ ᱦᱤᱡᱩᱜ ᱢᱮ।' ᱟᱹᱞᱤᱧ ᱯᱟᱹᱪᱷᱞᱟᱹᱭᱮᱱᱟ, ᱤᱠᱷᱟᱹᱱ ᱟᱞᱞᱟᱭ ᱪᱟᱞᱟᱜ ᱠᱟᱱᱟ, ᱟᱞᱞᱟ ᱦᱩᱱᱟᱹᱝ ᱮ ᱪᱟᱞᱟᱜᱼᱟ᱾ ᱤᱠᱷᱟᱹᱱ ᱩᱱᱤ ᱢᱟ ᱟᱢ ᱢᱟ ᱵᱟᱭ ᱴᱷᱤᱠᱟᱹ ᱢᱮ ᱫᱚ᱾ ᱟᱢ ᱫᱚᱠᱤᱱ ᱴᱷᱤᱠᱟᱹ ᱢᱮ ᱥᱩᱢᱟᱹᱫ ᱡᱟᱦᱮᱨ ᱮᱨᱟ ᱟᱨ ᱢᱟᱨᱟᱝ ᱵᱩᱨᱩ, ᱞᱤᱴᱟᱹ ᱢᱚᱬᱮ ᱠᱚ, ᱱᱩᱠᱩ ᱠᱚ ᱴᱷᱤᱠᱟᱹ ᱢᱮᱭᱟ᱾ ᱩᱱᱤ ᱫᱚ ᱵᱟᱭ ᱴᱷᱤᱠᱟᱹ ᱢᱮᱭᱟ᱾ ᱩᱱᱤ ᱫᱚ ᱱᱚᱣᱟ ᱠᱷᱟᱹᱛᱤᱨ ᱵᱟᱭ ᱴᱷᱤᱠᱟᱹ ᱢᱮᱭᱟ, ᱥᱤᱨᱡᱚᱱᱤᱭᱟᱹ ᱥᱤᱨᱡᱚᱱ, ᱥᱤᱨᱡᱚᱱ ᱨᱮᱜᱮ ᱫᱷᱚᱨᱚᱢ ᱦᱟᱹᱴᱤᱧ ᱥᱮᱫ ᱩᱛᱟᱹᱨ ᱟᱠᱟᱱᱟ᱾ ᱟᱹᱫᱤᱢ ᱠᱚᱫᱚ ᱱᱚᱝᱠᱟ ᱦᱚᱦᱚ ᱠᱟᱛᱮ ᱯᱟᱨᱟᱝᱜᱚᱛ ᱯᱮ ᱧᱟᱢᱟ, ᱫᱤᱠᱩ ᱠᱚᱫᱚ ᱱᱚᱝᱠᱟ ᱦᱚᱦᱚ ᱠᱟᱛᱮ ᱯᱟᱨᱟᱝᱜᱚᱛ ᱠᱚ ᱧᱟᱢᱟ, ᱟᱯᱟᱱ ᱟᱹᱯᱤᱱ ᱧᱩᱛᱩᱢ᱾ ᱤᱧ ᱫᱚ ᱧᱩᱛᱩᱢᱟᱹᱧᱟ ᱥᱩᱱᱫᱚᱨ, ᱤᱧ ᱫᱚ ᱤᱭᱟᱹᱭ ᱦᱚᱦᱚᱭᱤᱧᱟ, "ᱮ ᱵᱮᱴᱟ ᱥᱩᱱᱫᱚᱨ ᱵᱟᱹᱵᱩ, ᱫᱮᱞᱟ ᱦᱤᱡᱩᱜ ᱢᱮ᱾" ᱤᱧ ᱵᱟᱵᱟ ᱦᱚᱸ ᱚᱱᱠᱟ ᱜᱮ ᱦᱚᱦᱚᱧᱟᱭ᱾ ᱤᱧ ᱜᱤᱫᱽᱨᱟᱹ ᱫᱚ ᱢᱤᱛᱟᱹᱧᱟ, "ᱮ ᱵᱟ, ᱫᱮᱞᱟ ᱦᱤᱡᱩᱜ ᱢᱮ᱾" ᱤᱠᱷᱟᱹᱱ ᱤᱧᱤᱧ ᱮᱨᱟ ᱫᱚ, "ᱮ ᱵᱟ, ᱫᱮᱞᱟ ᱦᱤᱡᱩᱜ ᱢᱮ" ᱵᱟᱭ ᱢᱤᱛᱟᱹᱧᱟ᱾ ᱚᱱᱠᱟᱭ ᱦᱚᱦᱚᱧ ᱠᱷᱟᱱ, ᱚᱱᱠᱟᱭ ᱢᱤᱛᱟᱹᱧ ᱠᱷᱟᱱ, ᱟᱨᱮ ᱦᱚᱦᱚᱧ ᱠᱷᱟᱱ ᱤᱧ ᱫᱚ ᱵᱟᱹᱧ ᱜᱚᱢᱟ᱾ ᱱᱚᱣᱟ ᱠᱷᱟᱹᱛᱤᱨ ᱵᱟᱹᱧ ᱜᱚᱢᱟ, ᱪᱤᱠᱟᱹᱛᱮ ᱩᱱᱤ ᱫᱚ ᱚᱱᱠᱟ ᱫᱚ ᱵᱟᱭ ᱥᱟᱹᱜᱟᱹᱭᱟᱹᱧᱟ᱾ ᱤᱧᱤᱡ ᱜᱤᱫᱽᱨᱟᱹ ᱫᱚ ᱥᱩᱱᱫᱚᱨᱤᱭᱟ ᱢᱤᱛᱟᱹᱧ ᱠᱷᱟᱱ ᱵᱟᱹᱧ ᱟᱸᱡᱚᱢᱟ, ᱵᱟᱹᱧ ᱜᱚᱢᱟ᱾ ᱱᱚᱣᱟ ᱠᱷᱟᱹᱛᱤᱨ ᱤᱧ ᱫᱚ ᱩᱱᱤᱭᱟᱜ ᱚᱱᱠᱟ ᱦᱚᱦᱚ ᱨᱮᱭᱟᱜ ᱚᱫᱷᱤᱠᱟᱨ ᱫᱚ ᱛᱟᱭ ᱵᱟᱹᱱᱩᱜ, ᱦᱚᱠ ᱟᱨ ᱟᱹᱭᱫᱟᱹᱨ ᱫᱚ ᱵᱟᱝ ᱠᱟᱱᱟ᱾ ᱮ ᱵᱟᱵᱟᱭ ᱢᱤᱛᱟᱹᱧᱟ, ᱮ ᱵᱟᱜᱚᱭ ᱢᱤᱛᱟᱹᱧᱟ᱾ ᱟᱯᱟᱱ ᱟᱹᱯᱤᱱ ᱡᱟᱹᱛᱤ ᱟᱹᱱᱩᱧ, ᱟᱯᱟᱱ ᱟᱹᱯᱤᱱ ᱵᱚᱸᱜᱟ, ᱚᱱᱠᱟ ᱛᱮᱜᱮ ᱯᱟᱨᱟᱝᱜᱚᱛ ᱟᱨ ᱢᱟᱹᱱ ᱫᱚᱵᱚᱱ ᱧᱟᱢᱟ, ᱵᱟᱝᱠᱷᱟᱱ ᱫᱚ ᱵᱟᱭ ᱦᱩᱭ ᱫᱟᱲᱮᱭᱟᱜᱼᱟ᱾ ᱴᱷᱤᱠ ᱚᱱᱮ ᱚᱱᱠᱟ ᱜᱮ ᱯᱟᱪᱷᱮ ᱚᱱᱟ ᱯᱤᱲᱟᱹ ᱦᱩᱭᱮᱱᱟ, ᱯᱟᱪᱷᱮ ᱚᱱᱟ ᱯᱤᱲᱟᱹ ᱦᱩᱭᱮᱱᱟ ᱩᱱᱤ ᱪᱟᱸᱫᱽᱨᱟᱭ ᱵᱟᱹᱵᱩ ᱛᱟᱹᱠᱤᱱᱟᱜ᱾ ᱵᱩᱠᱟᱹ ᱛᱚᱯᱟ ᱟᱠᱟᱱᱟ ᱚᱲᱟᱜ ᱨᱮ, ᱵᱷᱤᱛᱟᱹᱨ ᱫᱩᱣᱟᱹᱨ ᱨᱮ, ᱢᱮᱱᱢᱮ ᱚᱲᱟᱜ ᱫᱩᱣᱟᱹᱨ ᱨᱮ᱾ ᱟᱢ ᱧᱩᱛᱩᱢ ᱛᱮ ᱱᱤᱢ ᱫᱟᱜ ᱢᱟᱹᱰᱤ ᱵᱚᱸᱜᱟ ᱟᱠᱟᱱᱟ ᱵᱷᱤᱛᱟᱹᱨ ᱨᱮ᱾ ᱛᱮᱦᱮᱧ ᱫᱷᱚᱨᱚᱢ ᱧᱩᱛᱩᱢ ᱛᱮ ᱡᱟᱱᱟᱢ ᱯᱟᱨᱠᱚᱢ ᱵᱚᱦᱚᱜ ᱥᱮᱫ ᱨᱮ ᱩᱜᱽᱞᱤ ᱥᱟᱨ ᱥᱤᱫᱩᱯ ᱠᱟᱛᱮ ᱛᱮᱦᱮᱧ ᱫᱷᱚᱨᱚᱢ ᱦᱤᱨᱞᱟᱹ ᱨᱮᱢ ᱦᱟᱨᱟ ᱟᱠᱟᱱᱟ᱾ ᱟᱨ ᱢᱩᱪᱟᱹᱫ ᱵᱮᱲᱟ ᱨᱮ ᱟᱢ ᱫᱚ ᱮᱴᱟᱜ ᱫᱷᱚᱨᱚᱢ ᱜᱚᱭᱚᱱ ᱠᱟᱛᱮ ᱚᱸᱰᱮᱢ ᱜᱚᱰ ᱱᱮᱦᱚᱨᱚᱜ ᱠᱟᱱᱟ᱾ ᱛᱤᱥ ᱦᱚᱸ ᱵᱟᱭ ᱦᱩᱭ ᱠᱮᱭᱟ᱾ ᱱᱚᱣᱟ ᱫᱷᱟᱹᱨᱛᱤ ᱡᱟᱱᱟᱢ ᱠᱟᱛᱮ ᱫᱟᱨᱮ ᱥᱟᱠᱟᱢ ᱞᱮᱠᱟ ᱯᱟᱹᱰᱩ ᱠᱟᱛᱮ ᱧᱩᱨᱩᱜᱼᱟ, ᱴᱷᱤᱠ ᱚᱱᱠᱟ ᱜᱮ ᱢᱟᱹᱱᱢᱤ ᱡᱤᱵᱚᱱ ᱦᱚᱸ ᱚᱱᱠᱟ ᱜᱮ᱾ ᱜᱩᱡᱩᱜ ᱫᱚ ᱱᱤᱦᱟᱹᱛ ᱜᱮᱭᱟ, ᱢᱮᱱᱠᱷᱟᱱ ᱚᱱᱟ ᱵᱚᱛᱚᱨ ᱛᱮ ᱫᱷᱚᱨᱚᱢ ᱩᱪᱟᱹᱲ ᱱᱟᱪᱟᱲ ᱫᱚ ᱛᱟᱹᱦᱩ ᱟᱢᱟᱜ ᱯᱨᱚᱵᱞᱮᱢ ᱦᱩᱭᱩᱜᱼᱟ ᱟᱨ ᱵᱟᱝ ᱚᱥᱩᱵᱤᱫᱷᱟ ᱦᱩᱭᱩᱜᱼᱟ ᱟᱨ ᱵᱟᱝ ᱦᱟᱨᱠᱮᱛ ᱥᱟᱥᱮᱛ ᱜᱮ ᱰᱷᱮᱨᱚᱜᱼᱟ᱾ ᱛᱚ ᱚᱱᱟ ᱞᱮᱠᱟᱱ ᱠᱟᱛᱷᱟ ᱜᱮ ᱤᱧᱤᱡ ᱡᱚᱴᱟᱣ ᱠᱚᱲᱟ ᱦᱚᱞᱟ ᱢᱟᱦᱫᱮᱨ ᱟᱨᱦᱚᱸ ᱯᱷᱳᱱ ᱠᱟᱣᱫᱤᱧᱟ, ᱢᱤᱛᱟᱹᱧ ᱠᱟᱱᱟᱭ, "ᱜᱚᱢᱠᱮ, ᱤᱧ ᱢᱟᱢᱚ ᱛᱮᱠᱚ ᱠᱚ ᱠᱷᱨᱤᱥᱴᱟᱱ ᱮᱱᱟ, ᱟᱹᱰᱤ ᱫᱩᱠ ᱤᱧ ᱵᱩᱡᱷᱟᱹᱣ ᱮᱫᱟ᱾" ᱛᱚ ᱱᱚᱜᱼᱚᱭ ᱱᱚᱝᱠᱟ ᱛᱤᱱᱟᱹᱜ ᱜᱟᱱ ᱦᱚᱲ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱨ ᱪᱮᱫ ᱵᱚᱱ ᱢᱮᱱᱟ? ᱛᱚ ᱢᱤᱫ ᱫᱷᱟᱣ ᱱᱚᱝᱠᱟ ᱜᱮ ᱥᱩᱲᱤᱭᱟᱯᱟᱫᱟ ᱞᱤᱧ ᱪᱟᱞᱟᱣ ᱠᱟᱱᱟ, ᱴᱷᱤᱠ ᱚᱱᱟ ᱠᱚᱥᱴᱟ ᱨᱤᱧ ᱛᱤᱸᱜᱩ ᱜᱚᱫ ᱠᱟᱱᱟ, ᱤᱧ ᱡᱚᱢᱟᱜ ᱤᱧ ᱠᱤᱨᱤᱧᱮᱫ ᱚᱠᱛᱚ ᱨᱮ ᱢᱤᱫ ᱦᱚᱲᱮ ᱪᱟᱞᱟᱣ ᱜᱚᱫ ᱮᱱᱟ, ᱟᱯᱱᱟᱨ ᱞᱮᱠᱟ ᱦᱟᱴᱟ ᱠᱚᱴᱟ ᱥᱴᱟᱭᱤᱞ ᱫᱷᱟᱨᱟ ᱮᱠᱫᱚᱢ ᱯᱩᱨᱟᱹ᱾ ᱥᱟᱨ ᱢᱮᱛᱟᱭ ᱠᱟᱱᱟᱭ, ᱫᱚᱠᱟᱱ ᱨᱮ ᱢᱮᱛᱟᱭ ᱠᱟᱱᱟ, "ᱥᱟᱨ ᱡᱤ, ᱫᱚᱣ ᱱᱟ ᱰᱟᱞᱤ ᱫᱚᱣ ᱱᱟ᱾" ᱛᱟᱭᱚᱢ ᱫᱟᱹᱞ ᱠᱚ ᱮᱢᱟᱫ ᱫᱮᱭᱟ᱾ ᱩᱱᱤ ᱫᱮᱭᱟ ᱠᱮᱫ ᱛᱟᱭᱚᱢ ᱫᱚᱠᱟᱱ ᱪᱮᱫ ᱮ ᱢᱤᱛᱟᱹᱧ ᱠᱟᱱᱟ ᱵᱚᱭᱦᱟ, ᱵᱟᱲᱟᱭᱟᱯᱮ? ᱢᱮᱛᱟᱞᱤᱧ ᱠᱟᱱᱟᱭ, "ᱥᱟᱨ, ᱥᱟᱨ, ᱮᱭ ᱞᱳᱠᱚᱴᱟᱠᱩ ᱡᱟᱱᱤᱪᱷᱚᱱᱛᱤ? ᱱᱩᱭ ᱦᱚᱲᱮᱢ ᱴᱷᱤᱠᱟᱹ ᱟᱠᱟᱫᱮᱭᱟ?" "ᱵᱟᱝᱟ, ᱵᱟᱹᱧ ᱴᱷᱤᱠᱟᱹ ᱟᱠᱟᱫᱮᱭᱟ᱾" ᱩᱲᱤᱭᱟ ᱛᱮ ᱢᱤᱛᱟᱹᱧ ᱠᱟᱱᱟ, "ᱵᱟᱹᱧ ᱴᱷᱤᱠᱟᱹ ᱟᱠᱟᱫᱮᱭᱟ᱾" ᱢᱤᱛᱟᱹᱧ ᱠᱟᱱᱟ, "ᱱᱩᱭ ᱫᱚ ᱢᱤᱫᱴᱟᱝ, ᱦᱳᱭ, ᱤᱧ ᱫᱚ ᱪᱤᱞᱤ ᱡᱟᱹᱛᱤ ᱠᱟᱹᱱᱟᱹᱧ ᱵᱟᱭ ᱴᱷᱤᱠᱟᱹᱧ ᱠᱟᱱᱟ ᱯᱟᱞᱮ, ᱮ ᱡᱚᱱᱮ ᱟᱹᱫᱤᱵᱟᱹᱥᱤ ᱥᱟᱱᱛᱟᱲ ᱥᱚᱢᱟᱡᱽ ᱨᱮ ᱢᱤᱛᱟᱹᱧ ᱠᱟᱱᱟᱭ, ᱱᱩᱭ ᱫᱚ ᱟᱹᱫᱤᱵᱟᱹᱥᱤ ᱠᱟᱱᱟᱭ ᱟᱨ ᱥᱟᱱᱛᱟᱲ ᱥᱚᱢᱟᱡᱽ ᱨᱤᱱᱤᱡ ᱠᱟᱱᱟᱭ, ᱥᱟᱱᱛᱟᱲ ᱨᱤᱱᱤᱡ ᱠᱟᱱᱟᱭ᱾ ᱦᱚᱞᱟ ᱢᱟᱫᱷᱮᱨ ᱱᱩᱠᱩ ᱠᱷᱨᱤᱥᱴᱟᱱ ᱨᱮᱠᱚ ᱢᱮᱥᱟ ᱟᱠᱟᱱᱟ, ᱩᱱᱟᱹᱜ ᱜᱟᱱᱮ ᱚᱞ ᱯᱟᱲᱦᱟᱣ ᱟᱠᱟᱱᱟ, ᱟᱡᱟᱜ ᱫᱷᱚᱨᱚᱢ ᱵᱟᱭ ᱴᱷᱤᱠᱟᱹ ᱫᱟᱲᱮᱭᱟᱜ ᱠᱟᱱᱟ᱾ ᱩᱱᱟᱹᱜ ᱡᱳᱨ ᱟᱹᱫᱤᱵᱟᱹᱥᱤ ᱫᱚᱠᱚ ᱞᱟᱞᱪᱤ ᱜᱮᱭᱟ, ᱩᱱᱟᱹᱜ ᱡᱳᱨ ᱠᱚ ᱞᱚᱵᱷᱤ ᱜᱮᱭᱟ, ᱩᱱᱟᱹᱜ ᱡᱳᱨ ᱠᱚ ᱟᱹᱠᱷᱨᱤᱧᱚᱜᱼᱟ᱾ ᱱᱮᱛᱟᱨ ᱩᱛᱟᱹᱨ ᱞᱮ ᱵᱟᱲᱟᱭᱟ, ᱱᱩᱠᱩ ᱚᱞᱚᱜ ᱯᱟᱲᱦᱟᱣ ᱜᱮᱠᱚ ᱟᱹᱠᱷᱨᱤᱧᱚᱜᱼᱟ, ᱢᱩᱨᱩᱠᱷ ᱠᱚᱫᱚ ᱵᱟᱝ᱾ ᱱᱩᱭ ᱟᱹᱠᱷᱨᱤᱧᱟ, ᱠᱷᱨᱤᱥᱴᱟᱱ ᱫᱷᱚᱨᱚᱢᱮ ᱦᱟᱛᱟᱣ ᱠᱮᱜᱼᱟ, ᱩᱱᱟᱹᱜ ᱯᱟᱲᱦᱟᱣ ᱠᱟᱛᱮ ᱱᱚᱞᱮᱡᱽ ᱛᱟᱭ ᱵᱟᱹᱱᱩᱜ ᱟᱹᱱᱤᱡ ᱢᱮᱱᱟ, ᱤᱱᱟᱹᱜ ᱵᱚᱠᱟᱭ ᱢᱮᱱᱟ᱾ ᱛᱚ ᱚᱸᱰᱮ ᱠᱷᱚᱱᱤᱧ ᱴᱷᱤᱠᱟᱹ ᱠᱮᱜᱼᱟ, ᱡᱟᱦᱟᱸ ᱛᱤᱱᱟᱹᱜ ᱜᱮ ᱯᱟᱲᱦᱟᱜ ᱢᱮ, ᱡᱟᱦᱟᱸ ᱛᱤᱱᱟᱹᱜ ᱜᱮ ᱟᱹᱠᱤᱞᱚᱜ ᱢᱮ, ᱫᱤᱠᱩ ᱫᱚ ᱵᱚᱠᱟ ᱥᱟᱱᱛᱟᱲ ᱠᱚ ᱢᱮᱛᱟᱢᱟ, ᱚᱸᱫᱷᱲᱟ ᱜᱮᱠᱚ ᱢᱮᱛᱟᱢᱟ᱾ ᱟᱨ ᱟᱵᱚ ᱞᱮᱠᱟᱱ ᱛᱤᱱᱟᱹᱜ ᱱᱤᱡᱮ ᱛᱮ ᱟᱹᱰᱤ ᱢᱟᱨᱟᱝ ᱵᱷᱟᱹᱵᱤ ᱦᱚᱲ ᱠᱚ, ᱩᱱᱠᱩ ᱜᱮ ᱮᱴᱟᱜ ᱰᱟᱦᱟᱨ ᱛᱮᱠᱚ ᱟᱹᱭᱩᱨ ᱢᱮᱭᱟ ᱟᱨ ᱮᱴᱟᱜ ᱥᱮᱫ ᱠᱚ ᱪᱟᱞᱟᱜᱼᱟ᱾ ᱢᱟ, ᱡᱤᱣᱤ ᱵᱟᱲᱮ ᱵᱮᱥ ᱛᱟᱦᱮᱱ ᱠᱚᱜ ᱢᱟ, ᱚᱱᱟᱜᱮ ᱡᱟᱦᱮᱨ ᱮᱨᱟ ᱢᱟᱨᱟᱝ ᱵᱩᱨᱩ ᱴᱷᱮᱱ ᱤᱧᱟᱹᱜ ᱱᱮᱦᱚᱨ᱾ ᱤᱠᱷᱟᱹᱱ ᱫᱷᱚᱨᱚᱢᱮᱢ ᱟᱫᱟ, ᱫᱷᱚᱨᱚᱢᱮᱢ ᱥᱟᱦᱟᱭᱟ, ᱫᱷᱚᱨᱚᱢᱮᱢ ᱦᱤᱲᱤᱧᱟ, ᱛᱤᱥ ᱦᱚᱸ ᱯᱟᱨᱟᱝᱜᱚᱛ ᱚᱱᱟ ᱫᱚ ᱵᱟᱢ ᱧᱟᱢᱟ᱾ ᱱᱚᱣᱟ ᱫᱚ ᱵᱷᱟᱹᱜᱤ ᱞᱮᱠᱟ ᱵᱟᱲᱟᱭ ᱠᱟᱜ ᱢᱮ, ᱵᱷᱟᱹᱜᱤ ᱞᱮᱠᱟ ᱵᱟᱲᱟᱭ ᱠᱟᱜ ᱢᱮ᱾ ᱥᱤᱜᱨᱮᱴ ᱫᱷᱩᱸᱜᱤᱭᱟᱹ ᱞᱮᱠᱟ ᱦᱟᱞᱮ ᱰᱷᱟᱞᱮ ᱟᱢ, ᱦᱟᱞᱮ ᱰᱷᱟᱞᱮ᱾ ᱯᱷᱩᱨᱩᱨ ᱜᱤᱰᱤ ᱜᱚᱫ ᱠᱟᱜ ᱢᱮᱭᱟᱭ ᱥᱚᱨᱯᱚᱫ ᱠᱟᱛᱮ, ᱛᱟᱭᱚᱢ ᱦᱟᱞᱮ ᱡᱩᱫᱤᱢ ᱟᱛᱟᱨ ᱪᱟᱵᱟᱜ ᱟᱢ, ᱫᱷᱩᱸᱜᱤᱭᱟᱹ ᱢᱮᱱᱛᱮᱢ ᱚᱴᱟᱝᱚᱜᱼᱟ, ᱦᱟᱞᱮ ᱰᱷᱟᱞᱮ ᱨᱮᱜᱮᱢ ᱛᱟᱦᱮᱱᱟ, ᱩᱣᱟᱹᱭ ᱥᱟᱛᱮ ᱩᱣᱟᱹᱭ ᱠᱩᱰᱟᱹᱢ ᱨᱮᱜᱮᱢ ᱛᱟᱦᱮᱱᱟ᱾ ᱴᱷᱤᱠ ᱜᱮᱭᱟ, ᱢᱟ ᱡᱚᱦᱟᱨ᱾ ᱤᱧᱟᱹᱜ ᱱᱚᱣᱟ ᱵᱷᱤᱰᱤᱭᱳ ᱛᱚ ᱥᱟᱱᱟᱢ ᱠᱚᱵᱚᱱ ᱟᱸᱡᱚᱢ ᱠᱮᱫᱟ ᱢᱟᱹᱱ ᱥᱩᱱᱫᱚᱨ ᱢᱳᱦᱚᱱ ᱜᱚᱢᱠᱮᱭᱟᱜ ᱡᱟᱦᱟᱸ ᱢᱮᱥᱮᱡᱽ ᱮ ᱮᱢᱟ ᱵᱚᱱᱟᱭ, ᱟᱨ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ ᱥᱩᱱᱫᱚᱨ ᱢᱳᱦᱚᱱ ᱜᱚᱢᱠᱮᱭᱟᱜ ᱢᱮᱥᱮᱡᱽ ᱠᱷᱚᱱᱟᱜ ᱟᱵᱚ ᱪᱮᱫ ᱥᱮᱬᱟ ᱛᱮᱭᱟᱜ ᱵᱚᱱ ᱧᱟᱢ ᱠᱮᱫᱟ᱾ ᱟᱨ ᱡᱟᱦᱟᱸᱭ ᱡᱩᱫᱤ ᱱᱚᱣᱟ ᱤᱫᱤ ᱠᱟᱛᱮ ᱥᱩᱱᱫᱚᱨ ᱢᱳᱦᱚᱱ ᱜᱚᱢᱠᱮ ᱥᱟᱞᱟᱜ ᱜᱟᱞᱚᱪ ᱥᱟᱱᱟᱭᱮᱫ ᱵᱚᱱᱟ, ᱮᱱᱠᱷᱟᱱ ᱰᱤᱥᱠᱨᱤᱯᱥᱚᱱ ᱨᱮ ᱱᱟᱢᱵᱟᱨ ᱢᱮᱱᱟᱜᱼᱟ, ᱚᱸᱰᱮ ᱠᱷᱚᱱᱟᱜ ᱠᱚᱞ ᱠᱟᱛᱮ ᱵᱚᱱ ᱠᱟᱛᱷᱟ ᱫᱟᱲᱮᱭᱟᱜᱼᱟ᱾ ᱛᱚ ᱱᱚᱣᱟ ᱵᱷᱤᱰᱤᱭᱳ ᱤᱧᱟᱹᱜ ᱪᱮᱱᱮᱞ ᱨᱮ ᱫᱮᱠᱷᱟᱣ ᱨᱮᱭᱟᱜ ᱱᱚᱝᱠᱟᱱᱟᱜ ᱫᱚ ᱩᱫᱽᱫᱮᱥᱥᱚ ᱮᱠᱟᱞ ᱜᱮ ᱵᱟᱝ ᱛᱟᱦᱮᱸ ᱠᱟᱱᱟ ᱡᱮ ᱡᱟᱦᱟᱸᱭ ᱫᱷᱚᱨᱚᱢ ᱠᱚ ᱵᱟᱹᱲᱤᱡ ᱜᱮᱭᱟ ᱥᱮ ᱡᱟᱦᱟᱸᱭ ᱫᱷᱚᱨᱚᱢ ᱵᱟᱝ ᱠᱚ ᱵᱷᱟᱜᱮᱭᱟ᱾ ᱤᱧ ᱫᱚ ᱥᱟᱱᱟᱢ ᱫᱷᱚᱨᱚᱢ ᱜᱤᱧ ᱢᱟᱹᱱ ᱟᱠᱚᱣᱟ ᱟᱨ ᱥᱟᱱᱟᱢ ᱫᱷᱚᱨᱚᱢ ᱜᱮ ᱱᱟᱯᱟᱭᱤᱧ ᱢᱚᱱᱮ ᱠᱚᱣᱟ᱾ ᱢᱮᱱᱠᱷᱟᱱ ᱟᱵᱚ ᱠᱚᱭᱮᱠ ᱡᱚᱱ ᱦᱚᱲᱟᱜ ᱠᱚ ᱱᱚᱝᱠᱟᱱᱟᱜ ᱩᱭᱦᱟᱹᱨ ᱛᱟᱦᱮᱱ ᱜᱮ ᱛᱟᱠᱚᱣᱟ ᱡᱮ ᱟᱵᱚ ᱡᱩᱫᱤ ᱟᱵᱚᱱᱟᱜ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱛᱮᱵᱚᱱ ᱪᱟᱞᱟᱜᱼᱟ, ᱵᱩᱜᱤ ᱵᱟᱹᱲᱤᱡ ᱵᱟᱹᱪᱩᱜ ᱟᱱᱟ ᱥᱮ ᱵᱟᱝ ᱠᱚ ᱚᱥᱩᱵᱤᱫᱷᱟᱜᱼᱟ ᱥᱮ ᱟᱵᱚ ᱵᱚᱸᱜᱟ ᱛᱟᱞᱟ ᱵᱟᱝ ᱵᱚᱱ ᱵᱚᱸᱜᱟ ᱛᱟᱞᱟᱜᱼᱟ, ᱱᱚᱝᱠᱟᱱᱟᱜ ᱡᱟᱦᱟᱸ ᱩᱭᱦᱟᱹᱨ ᱠᱚ ᱛᱟᱦᱮᱱ ᱛᱟᱵᱚᱱᱟ, ᱱᱚᱣᱟ ᱫᱚ ᱮᱠᱟᱞ ᱜᱮ ᱵᱷᱩᱞ ᱩᱭᱦᱟᱹᱨ ᱫᱷᱟᱨᱟ ᱠᱟᱱ ᱛᱟᱵᱚᱱᱟ᱾ ᱛᱚ ᱟᱵᱚ ᱡᱟᱦᱟᱸ ᱫᱷᱚᱨᱚᱢ ᱨᱮᱜᱮ ᱵᱚᱱ ᱪᱟᱞᱟᱜᱼᱟ, ᱡᱟᱱᱟᱢ ᱟᱠᱟᱱᱟ ᱵᱚᱱ ᱢᱟᱱ, ᱮᱱᱠᱷᱟᱱ ᱫᱚ ᱵᱚᱸᱜᱟ ᱛᱟᱞᱟ ᱫᱚ ᱦᱩᱭᱩᱜ ᱜᱮ ᱛᱟᱵᱚᱱᱟ᱾ ᱛᱚ ᱫᱚᱥᱟᱨ ᱡᱟᱦᱟᱸ ᱛᱟᱦᱮᱸ ᱠᱟᱱ ᱛᱟᱵᱚᱱᱟ, ᱟᱵᱚ ᱱᱚᱝᱠᱟᱱᱟᱜ ᱵᱚᱱ ᱩᱭᱦᱟᱹᱨ ᱢᱟ ᱡᱮ ᱟᱵᱚ ᱡᱟᱦᱟᱸᱭ ᱫᱷᱚᱨᱚᱢ ᱥᱮ ᱟᱵᱚᱱᱟᱜ ᱡᱟᱦᱟᱸ ᱟᱹᱨᱤᱪᱟᱹᱞᱤ ᱥᱟᱶᱛᱟ ᱥᱚᱢᱟᱡᱽ ᱠᱟᱹᱴᱤᱡ ᱠᱷᱚᱱᱟᱜ ᱩᱱᱟᱹᱜ ᱥᱮᱬᱟ ᱠᱮᱫ ᱵᱚᱱᱟᱭ ᱟᱨ ᱥᱮᱬᱟ ᱛᱟᱭᱚᱢ ᱩᱱᱟᱹᱜ ᱢᱟᱨᱟᱝ ᱢᱤᱫ ᱩᱯᱨᱩᱢ ᱮ ᱮᱢᱟᱜ ᱵᱚᱱᱟᱭ, ᱟᱨ ᱛᱮᱦᱮᱧ ᱟᱵᱚ ᱩᱱᱤ ᱫᱷᱚᱨᱚᱢ ᱵᱟᱹᱜᱤ ᱠᱟᱛᱮᱫ ᱮᱴᱟᱜ ᱫᱷᱚᱨᱚᱢ ᱵᱚᱱ ᱪᱟᱞᱟᱜ ᱠᱟᱱᱟ᱾ ᱢᱟᱱᱮ ᱡᱟᱦᱟᱸᱭ ᱟᱭᱳᱼᱵᱟᱵᱟ ᱛᱮᱦᱮᱧ ᱠᱟᱹᱴᱤᱡ ᱠᱷᱚᱱᱟᱜ ᱩᱱᱟᱹᱜ ᱥᱮᱬᱟ ᱠᱮᱫ ᱵᱚᱱᱟᱭ ᱟᱨ ᱥᱮᱬᱟ ᱠᱟᱛᱮᱫ ᱩᱱᱟᱹᱜ ᱢᱟᱨᱟᱝ ᱩᱯᱨᱩᱢ ᱮ ᱮᱢᱟᱜ ᱵᱚᱱᱟᱭ ᱟᱨ ᱫᱩᱠ ᱨᱮ ᱛᱟᱦᱮᱸ ᱠᱟᱱᱟᱭ, ᱩᱱᱟᱹᱜ ᱫᱤᱱ ᱛᱟᱦᱮᱸ ᱠᱟᱱᱟᱭ, ᱢᱮᱱᱠᱷᱟᱱ ᱟᱵᱚ ᱛᱮᱦᱮᱧ ᱠᱟᱹᱴᱤᱡ ᱪᱩᱞᱩᱝ ᱢᱤᱫ ᱩᱰᱟᱹᱝ ᱵᱷᱩᱞ ᱞᱟᱹᱜᱤᱫ ᱛᱮ ᱩᱱᱤ ᱥᱟᱶᱛᱟ ᱥᱚᱢᱟᱡᱽ ᱵᱚᱱ ᱵᱟᱹᱜᱤᱭᱟᱭᱟ ᱵᱚᱱ᱾ ᱤᱧ ᱫᱩᱧ ᱢᱚᱱᱮᱭᱮᱫᱟ ᱱᱚᱣᱟ ᱫᱚ ᱮᱠᱟᱞ ᱜᱮ ᱱᱟᱯᱟᱭ ᱵᱟᱝ ᱦᱩᱭᱩᱜ ᱠᱟᱱ ᱞᱮᱠᱟ᱾ ᱟᱨ ᱛᱮᱥᱟᱨ ᱡᱟᱦᱟᱸ ᱛᱟᱦᱮᱸ ᱠᱟᱱᱟ, ᱟᱵᱚ ᱱᱚᱣᱟ ᱵᱚᱱ ᱩᱭᱦᱟᱹᱨ ᱢᱟ ᱡᱮ ᱟᱵᱚᱱᱟᱜ ᱪᱮᱫ ᱵᱟᱹᱪᱩᱜ ᱟᱱᱟ᱾ ᱚᱞ ᱢᱮᱱᱟᱜᱼᱟ, ᱨᱚᱲ ᱢᱮᱱᱟᱜ ᱛᱟᱵᱚᱱᱟ, ᱨᱟᱹᱥᱠᱟᱹ ᱞᱟᱹᱜᱤᱫ ᱫᱚᱝ, ᱞᱟᱜᱽᱲᱮ, ᱮᱱᱮᱡ ᱥᱮᱨᱮᱧ, ᱛᱩᱢᱫᱟᱜ ᱴᱟᱢᱟᱠ, ᱟᱨ ᱛᱤᱱᱟᱹᱜ ᱟᱭᱢᱟ ᱠᱤᱪᱷᱩ ᱢᱮᱱᱟᱜ ᱛᱟᱵᱚᱱᱟ, ᱦᱮᱸ ᱥᱮ? ᱱᱚᱣᱟ ᱠᱚ ᱵᱟᱹᱜᱤ ᱠᱟᱛᱮ ᱟᱵᱚ ᱮᱴᱟᱜ ᱫᱷᱚᱨᱚᱢ ᱛᱮᱵᱚᱱ ᱪᱟᱞᱟᱜ ᱠᱟᱱᱟ ᱥᱮ ᱮᱴᱟᱜ ᱟᱹᱨᱤᱪᱟᱹᱞᱤ ᱛᱮᱵᱚᱱ ᱪᱟᱞᱟᱜ ᱠᱟᱱᱟ᱾ ᱤᱧ ᱫᱩᱧ ᱢᱚᱱᱮᱭᱟ ᱱᱟᱯᱟᱭ ᱵᱟᱝ ᱦᱩᱭᱩᱜ ᱠᱟᱱᱟ᱾ ᱢᱮᱱᱠᱷᱟᱱ ᱟᱵᱚᱱᱟᱜ ᱟᱹᱨᱤᱪᱟᱹᱞᱤ ᱨᱮ ᱛᱤᱱᱟᱹᱜ ᱠᱤᱪᱷᱩ ᱢᱮᱱᱟᱜᱼᱟ, ᱟᱨ ᱱᱚᱣᱟ ᱵᱚᱱ ᱩᱭᱦᱟᱹᱨ ᱢᱟ, ᱟᱵᱚ ᱫᱚ ᱥᱟᱱᱟᱢ ᱠᱷᱚᱱᱟᱜ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱠᱷᱚᱱᱟᱜ ᱞᱟᱦᱟᱛᱮᱱ ᱢᱟᱱᱣᱟ ᱠᱟᱱᱟ ᱵᱚᱱ᱾ ᱱᱚᱣᱟ ᱡᱟᱦᱟᱸ ᱟᱵᱚᱱᱟᱜ ᱩᱯᱨᱩᱢ ᱛᱟᱵᱚᱱ ᱥᱮ, ᱱᱚᱣᱟ ᱩᱯᱨᱩᱢ ᱵᱟᱧᱪᱟᱣ ᱫᱚᱦᱚᱭ ᱛᱟᱵᱚᱱ ᱯᱮ ᱟᱨ ᱡᱤᱣᱤᱫ ᱫᱚᱦᱚᱭ ᱛᱟᱵᱚᱱ ᱯᱮ᱾ ᱟᱹᱰᱤ ᱱᱟᱯᱟᱭ ᱵᱚᱱ ᱛᱟᱦᱮᱱᱟ᱾ ᱟᱵᱚᱱᱟᱜ ᱡᱟᱦᱟᱸ ᱱᱟᱜᱟᱢ ᱠᱚ ᱢᱮᱱᱟᱜᱼᱟ ᱥᱮ, ᱚᱱᱟ ᱠᱚ ᱯᱟᱸᱡᱟᱭ ᱛᱟᱵᱚᱱ ᱯᱮ, ᱟᱹᱰᱤ ᱨᱟᱹᱥᱠᱟᱹ ᱵᱚᱱ ᱵᱩᱡᱷᱟᱹᱣᱟ᱾ ᱟᱵᱚ ᱜᱮ ᱦᱩᱭᱩᱜ ᱠᱟᱱᱟ ᱵᱚᱱ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱠᱷᱚᱱᱟᱜ ᱞᱟᱦᱟᱛᱮᱱ ᱢᱟᱱᱣᱟ ᱠᱟᱱᱟ ᱵᱚᱱ᱾ ᱱᱚᱝᱠᱟᱱᱟᱜ ᱡᱟᱦᱟᱸ ᱩᱯᱨᱩᱢ ᱟᱨ ᱡᱟᱦᱟᱸ ᱟᱵᱚᱱᱟᱜ ᱟᱹᱨᱤᱪᱟᱹᱞᱤ, ᱱᱚᱣᱟ ᱠᱚ ᱥᱟᱱᱟᱢ ᱠᱚᱴᱷᱮᱱ ᱤᱧᱟᱹᱜ ᱱᱮᱦᱚᱨ, ᱵᱟᱧᱪᱟᱣ ᱫᱚᱦᱚᱭ ᱛᱟᱵᱚᱱ ᱯᱮ ᱟᱨ ᱟᱵᱚᱱᱟᱜ ᱡᱟᱦᱟᱸ ᱩᱯᱨᱩᱢ ᱥᱮ, ᱚᱱᱟ ᱡᱤᱣᱤᱫ ᱛᱟᱦᱮᱱ ᱛᱟᱵᱚᱱ ᱢᱟ᱾ ᱢᱟ ᱜᱚᱢᱠᱮ, ᱮᱸᱰᱮᱠᱷᱟᱱ ᱥᱟᱱᱟᱢ ᱠᱚᱜᱮ ᱤᱧᱟᱹᱜ ᱱᱚᱣᱟ ᱥᱟᱹᱜᱩᱱ ᱡᱚᱦᱟᱨ ᱟᱨ ᱥᱟᱹᱜᱩᱱ ᱫᱟᱨᱟᱢ ᱱᱚᱣᱟ ᱪᱮᱱᱮᱞ ᱨᱮ᱾ ᱟᱨ ᱡᱟᱦᱟᱸᱭ ᱠᱚ ᱱᱟᱣᱟ ᱵᱚᱱ ᱦᱮᱡ ᱟᱠᱟᱱᱟ, ᱪᱮᱱᱮᱞ ᱵᱚᱱ ᱟᱯᱱᱟᱨ ᱢᱟ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱡᱚᱦᱟᱨ᱾